ᱥᱟᱱᱟᱢ ᱠᱚᱜᱮ ᱡᱚᱦᱟᱨ᱾ ᱛᱮᱦᱮᱧ ᱦᱚᱸ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱮᱱᱟ ᱟᱯᱮ ᱠᱚ ᱛᱟᱞᱟᱨᱮ, ᱡᱟᱦᱟᱸ ᱫᱚ ᱞᱮᱛᱟᱲ ᱜᱮ ᱛᱚᱸᱜᱮ ᱢᱮᱱᱟᱜ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱨᱮ ᱠᱩᱠᱞᱤ ᱛᱮᱞᱟ ᱟᱠᱷᱲᱟ᱾ ᱛᱮᱦᱮᱧ ᱠᱩᱠᱞᱤ ᱛᱮᱞᱟ ᱟᱠᱷᱲᱟ ᱨᱮᱵᱚ ᱧᱟᱢ ᱟᱠᱟᱫᱮᱭᱟ ᱥᱮ ᱢᱮᱱᱟᱭᱟ ᱟᱵᱚ ᱠᱚ ᱛᱟᱞᱟᱨᱮ ᱵᱤᱱᱛᱤ ᱜᱩᱨᱩ ᱢᱟᱹᱱ ᱞᱚᱵᱚ ᱢᱩᱨᱢᱩ ᱜᱚᱢᱠᱮ᱾ ᱜᱚᱢᱠᱮ, ᱢᱟ ᱡᱚᱦᱟᱨ ᱜᱮ᱾ ᱦᱮᱸ, ᱢᱟ ᱡᱚᱦᱟᱨ ᱜᱮ᱾ ᱟᱫᱚ ᱛᱮᱦᱮᱧ ᱦᱚᱸ ᱠᱷᱟᱱ ᱠᱩᱠᱞᱤ ᱟᱵᱚᱨᱮᱱ ᱧᱮᱧᱮᱞᱤᱭᱟᱹ ᱠᱚ ᱱᱚᱝᱠᱟ ᱠᱚ ᱫᱚᱦᱚ ᱟᱠᱟᱫᱟ᱾ ᱚᱱᱚᱞ ᱥᱚᱨᱮᱱ ᱠᱩᱠᱞᱤ ᱫᱚᱦᱚ ᱟᱠᱟᱫᱟᱭ, ᱜᱚᱢᱠᱮ, ᱢᱟᱹᱱᱢᱤ ᱵᱚ ᱵᱚᱸᱜᱟ ᱛᱟᱞᱟ ᱞᱮᱱᱠᱷᱟᱱ ᱰᱟᱦᱟᱱ ᱥᱚᱢᱚᱭ ᱫᱚᱠᱠᱷᱤᱱ ᱱᱟᱠᱷᱟ ᱪᱮᱫᱟᱜ ᱵᱚ ᱵᱚᱦᱚᱜ ᱠᱚᱜᱼᱟ? ᱱᱚᱜᱼᱚ ᱱᱟ ᱵᱟᱠᱷᱨᱟ ᱛᱮ ᱞᱟᱹᱭ ᱛᱟᱵᱚᱱ ᱢᱮ᱾ ᱦᱳᱭ, ᱟᱫᱚ ᱱᱟᱦᱟᱜ ᱟᱹᱰᱤ ᱟᱢᱫᱟ ᱜᱩᱨᱩ ᱟᱭᱢᱟ ᱞᱮᱠᱟᱱ ᱠᱟᱛᱷᱟ ᱠᱚ ᱢᱮᱱ ᱟᱠᱟᱫᱟ᱾ ᱟᱫᱚ ᱩᱱᱠᱩ ᱜᱩᱨᱩ ᱠᱚᱣᱟᱜ ᱢᱚᱪᱟ ᱠᱷᱚᱱ ᱡᱟᱦᱟᱸᱧ ᱟᱸᱡᱚᱢ ᱟᱠᱟᱫᱟ, ᱚᱱᱟᱜᱮ ᱢᱤᱫᱴᱟᱝ ᱵᱟᱨᱭᱟ ᱛᱮᱞᱟᱧ ᱞᱟᱹᱭ ᱛᱟᱵᱚᱱᱟ᱾ ᱦᱳᱭ᱾ ᱟᱫᱚ ᱡᱮᱢᱚᱱ ᱢᱤᱫᱴᱟᱝ ᱛᱮᱞᱟ ᱫᱚ ᱱᱟᱦᱟᱜ ᱱᱚᱣᱟ ᱠᱟᱱᱟ, ᱡᱮ ᱪᱟᱹᱭ ᱪᱟᱢᱯᱟ ᱠᱷᱚᱱ ᱡᱚᱠᱷᱚᱱ ᱱᱚᱣᱟ ᱥᱤᱧ ᱮᱥᱮᱫ ᱫᱤᱥᱚᱢ ᱵᱚᱱ ᱵᱚᱞᱚᱱ ᱠᱟᱱᱟ, ᱢᱟᱱᱮ ᱵᱷᱟᱨᱚᱛ ᱫᱤᱥᱚᱢ, ᱚᱱᱟ ᱫᱚ ᱵᱟᱝᱢᱟ ᱩᱛᱛᱚᱨ ᱯᱚᱪᱷᱤᱢ ᱱᱟᱠᱷᱟ ᱨᱮ ᱠᱷᱚᱱ ᱵᱚᱱ ᱵᱚᱞᱚ ᱦᱮᱡ ᱞᱮᱱᱟ᱾ ᱟᱪᱪᱷᱟ᱾ ᱟᱫᱚ ᱩᱛᱛᱚᱨ ᱯᱚᱪᱷᱤᱢ ᱱᱟᱠᱷᱟ ᱠᱷᱚᱱ ᱫᱚᱠᱠᱷᱤᱱ ᱥᱮᱫ ᱵᱚᱱ ᱞᱟᱦᱟ ᱦᱮᱡ ᱟᱠᱟᱱᱟ᱾ ᱫᱚᱠᱠᱷᱤᱱ ᱥᱮᱫ᱾ ᱦᱳᱭ᱾ ᱟᱫᱚ ᱚᱱᱠᱟ ᱞᱮᱠᱟᱛᱮ ᱦᱟᱱᱮ ᱡᱮ ᱟᱵᱚᱣᱟᱜ ᱢᱟᱨᱮ ᱫᱤᱥᱚᱢ, ᱡᱟᱱᱟᱢ ᱫᱤᱥᱚᱢ ᱠᱚᱭᱚᱜ ᱨᱩᱣᱟᱹᱲ ᱞᱟᱹᱜᱤᱫ ᱫᱚᱠᱠᱷᱤᱱ ᱥᱮᱫ ᱠᱚ ᱵᱚᱦᱚᱜ ᱠᱚᱜᱼᱟ᱾ ᱚᱠᱟ ᱥᱮᱫ ᱠᱷᱚᱱ ᱵᱚᱱ ᱦᱮᱡ ᱟᱠᱟᱱᱟ, ᱚᱱᱛᱮ ᱠᱚᱭᱚᱜ, ᱢᱟᱱᱮ ᱩᱭᱦᱟᱹᱨ ᱢᱟ ᱡᱮ ᱚᱱᱛᱮ ᱠᱷᱚᱱᱤᱧ ᱦᱮᱡ ᱟᱠᱟᱱᱟ᱾ ᱟᱪᱪᱷᱟ, ᱟᱪᱪᱷᱟ᱾ ᱚᱱᱟ ᱞᱮᱠᱟᱛᱮ ᱫᱚᱠᱠᱷᱤᱱ ᱥᱮᱫ ᱵᱚᱱ ᱵᱚᱦᱚᱜ ᱠᱚᱜᱼᱟ᱾ ᱱᱚᱣᱟ ᱨᱮ ᱟᱨᱚ ᱢᱤᱫᱴᱟᱝ ᱛᱮᱞᱟ ᱧᱟᱢ ᱟᱠᱟᱱᱟ᱾ ᱜᱩᱨᱩ ᱠᱚ ᱱᱚᱝᱠᱟ ᱠᱚ ᱢᱮᱱᱫᱟ ᱡᱮ ᱱᱚᱣᱟ ᱵᱷᱟᱨᱚᱛ ᱫᱤᱥᱚᱢ ᱨᱮᱫᱚ ᱩᱛᱛᱚᱨ ᱨᱮᱫᱚ ᱦᱮᱢᱟᱞ ᱵᱩᱨᱩ ᱢᱮᱱᱟᱜᱼᱟ, ᱟᱨ ᱫᱚᱠᱠᱷᱤᱱ ᱨᱮᱫᱚ ᱫᱚᱨᱭᱟ ᱢᱮᱱᱟᱜᱼᱟ᱾ ᱫᱚᱨᱭᱟ ᱢᱮᱱᱟᱜᱼᱟ᱾ ᱚᱱᱟ ᱛᱮᱠᱚ ᱥᱮᱨᱮᱧᱟ ᱡᱮ ᱩᱛᱛᱚᱨ ᱨᱮᱢᱟ ᱵᱩᱨᱩ, ᱫᱚᱠᱠᱷᱤᱱ ᱨᱮᱢᱟ ᱡᱚᱞᱟ, ᱚᱱᱟ ᱛᱟᱞᱟ ᱵᱷᱟᱨᱚᱛ ᱫᱤᱥᱚᱢ ᱥᱟᱡᱟᱣ ᱛᱷᱟᱨᱮ ᱛᱷᱟᱨ᱾ ᱟᱫᱚ ᱢᱟᱹᱱᱢᱤ ᱵᱚᱱ ᱡᱟᱱᱟᱢ ᱟᱠᱟᱱᱟ ᱫᱟᱜ ᱨᱮ᱾ ᱱᱚᱣᱟ ᱫᱚ ᱵᱤᱱᱛᱤ ᱨᱮᱵᱚᱱ ᱟᱸᱡᱚᱢ ᱟᱠᱟᱫᱟ᱾ ᱚᱜᱚᱢ ᱫᱚᱨᱭᱟ ᱫᱟᱜ ᱛᱟᱞᱟᱨᱮ ᱩᱯᱟᱹᱞ ᱯᱚᱨᱮᱞ ᱥᱟᱠᱟᱢ ᱪᱮᱛᱟᱱ ᱨᱮ ᱦᱟᱸᱥ ᱦᱟᱸᱥᱤᱞ ᱪᱮᱬᱮ ᱵᱤᱞᱤ ᱠᱷᱚᱱ ᱵᱚᱸᱜᱟ ᱵᱩᱨᱩᱣᱟᱜ ᱵᱚᱨ ᱟᱥᱤᱨᱵᱟᱫᱽ ᱛᱮ ᱢᱟᱹᱱᱢᱤ ᱵᱚᱱ ᱵᱩᱥᱟᱹᱲ ᱟᱠᱟᱱᱟ ᱚᱱᱟ ᱫᱟᱜ ᱛᱟᱞᱟ ᱨᱮᱜᱮ᱾ ᱫᱟᱜ ᱛᱟᱞᱟᱨᱮ᱾ ᱛᱟᱦᱚᱞᱮ ᱡᱚᱠᱷᱚᱱ ᱫᱟᱜ ᱛᱟᱞᱟ ᱨᱮᱵᱚᱱ ᱡᱚᱱᱚᱢ ᱟᱠᱟᱱ ᱛᱮ, ᱛᱟᱨᱯᱚᱨᱮ ᱫᱷᱟᱹᱨᱛᱤ ᱠᱚ ᱵᱮᱱᱟᱣ ᱠᱮᱫᱟ, ᱛᱟᱨᱯᱚᱨᱮ ᱫᱷᱟᱹᱨᱛᱤ ᱨᱮᱵᱚᱱ ᱵᱚᱥᱚᱵᱟᱥ ᱠᱮᱫᱟ᱾ ᱛᱚ ᱡᱚᱠᱷᱚᱱ ᱫᱷᱟᱹᱨᱛᱤ ᱯᱩᱨᱤ ᱠᱷᱚᱱ ᱵᱚᱱ ᱵᱤᱫᱟᱹᱭᱚᱜ ᱠᱟᱱᱟ, ᱛᱟᱦᱚᱞᱮ ᱚᱠᱟ ᱠᱷᱚᱱ ᱵᱚᱱ ᱦᱮᱡ ᱞᱮᱱᱟ, ᱚᱸᱰᱮ ᱜᱮᱵᱚᱱ ᱥᱮᱱ ᱢᱮᱥᱟᱜᱼᱟ᱾ ᱟᱪᱪᱷᱟ, ᱟᱪᱪᱷᱟ᱾ ᱚᱸᱰᱮ ᱜᱮᱵᱚᱱ ᱥᱮᱱ ᱢᱮᱥᱟᱜᱼᱟ᱾ ᱛᱟᱦᱚᱞᱮ ᱚᱠᱟ ᱠᱷᱚᱱ ᱵᱚᱱ ᱦᱮᱡ ᱟᱠᱟᱱᱟ? ᱫᱟᱜ ᱫᱤᱥᱚᱢ ᱠᱷᱚᱱ᱾ ᱛᱟᱦᱚᱞᱮ ᱫᱟᱜ ᱫᱤᱥᱚᱢ ᱜᱮᱵᱚᱱ ᱥᱮᱱ ᱢᱮᱥᱟᱜᱼᱟ᱾ ᱛᱟᱦᱚᱞᱮ ᱫᱟᱜ ᱫᱤᱥᱚᱢ ᱫᱚ ᱚᱠᱟ ᱥᱮᱫ? ᱫᱚᱠᱠᱷᱤᱱ ᱥᱮᱫ ᱨᱮ ᱢᱮᱱᱟᱜᱼᱟ᱾ ᱫᱚᱠᱠᱷᱤᱱ ᱥᱮᱫ᱾ ᱱᱤᱛᱚᱜ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱴᱷᱮᱱ ᱢᱮᱱᱟᱜ ᱵᱚᱱᱟ, ᱱᱚᱸᱰᱮᱱᱟᱜ ᱛᱮᱞᱟ ᱫᱚ ᱱᱚᱣᱟ ᱠᱟᱱᱟ᱾ ᱦᱳᱭ᱾ ᱛᱟᱦᱚᱞᱮ ᱫᱚᱠᱠᱷᱤᱱ ᱥᱮᱫ ᱵᱚᱱ ᱵᱚᱦᱚᱜ ᱞᱮᱠᱚ ᱠᱷᱟᱱ, ᱟᱵᱚᱣᱟᱜ ᱯᱟᱹᱛᱭᱟᱹᱣ ᱡᱮ ᱚᱱᱛᱮ ᱩᱱᱤ ᱫᱚᱭ ᱪᱟᱞᱟᱜᱼᱟ᱾ ᱟᱪᱪᱷᱟ᱾ ᱟᱨ ᱚᱱᱟ ᱛᱮᱜᱮ ᱚᱱᱟ ᱡᱟᱝ ᱵᱟᱦᱟ ᱦᱚᱸ ᱚᱱᱟ ᱦᱟᱯᱲᱟᱜ ᱦᱟᱯᱲᱟᱜ ᱱᱟᱹᱭ ᱨᱮᱵᱚᱱ ᱵᱚᱦᱮᱞᱟ, ᱡᱮᱢᱚᱱ ᱚᱱᱟ ᱫᱚ ᱚᱜᱚᱢ ᱫᱚᱨᱭᱟ ᱨᱮ ᱞᱤᱸᱡᱤ ᱢᱮᱥᱟᱜ ᱢᱟ᱾ ᱞᱤᱸᱡᱤ ᱢᱮᱥᱟᱜ ᱢᱟ᱾ ᱟᱫᱚ ᱚᱱᱠᱟ ᱞᱮᱠᱟᱛᱮ ᱚᱱᱟ ᱫᱟᱜ ᱫᱤᱥᱚᱢ ᱥᱮᱱ ᱢᱮᱥᱟᱜ, ᱢᱟᱱᱮ ᱡᱟᱦᱟᱸ ᱨᱮᱵᱚᱱ ᱡᱚᱱᱚᱢ ᱞᱮᱱᱟ, ᱚᱸᱰᱮ ᱥᱮᱱ ᱢᱮᱥᱟᱜ ᱞᱟᱹᱜᱤᱫ ᱛᱮᱜᱮ ᱟᱵᱚ ᱫᱚ ᱫᱚᱠᱠᱷᱤᱱ ᱥᱮᱫ ᱢᱚᱲᱟ ᱵᱚᱱ ᱵᱚᱦᱚᱜ ᱠᱚᱣᱟ᱾ ᱟᱪᱪᱷᱟ, ᱟᱪᱪᱷᱟ᱾ ᱚᱱᱟ ᱛᱟᱭᱚᱢ ᱥᱤᱫᱩ ᱥᱚᱨᱮᱱ ᱠᱩᱠᱞᱤ ᱫᱚᱦᱚ ᱟᱠᱟᱫᱟᱭ, ᱜᱚᱢᱠᱮ, ᱥᱟᱹᱨᱤ ᱫᱷᱚᱨᱚᱢ ᱥᱟᱱᱛᱟᱲ ᱚᱠᱟ ᱥᱮᱫ ᱠᱷᱚᱱ ᱵᱚᱱ ᱵᱚᱸᱜᱟᱭᱟ? ᱡᱚᱡᱚᱢ ᱥᱮᱫ ᱮᱦᱚᱵ ᱠᱟᱛᱮ ᱞᱮᱸᱜᱟ ᱥᱮᱫ ᱥᱮ ᱚᱠᱟ ᱞᱮᱠᱟ? ᱱᱚᱜᱼᱚ ᱱᱟ ᱵᱟᱠᱷᱨᱟ ᱛᱮ ᱞᱟᱹᱭ ᱛᱟᱵᱚᱱ ᱢᱮ᱾ ᱦᱮᱸ, ᱟᱵᱚ ᱫᱚᱵᱚᱱ ᱵᱚᱸᱜᱟᱭᱟ ᱞᱮᱸᱜᱟ ᱛᱤ ᱥᱮᱫ ᱠᱷᱚᱱ ᱮᱦᱚᱵ ᱠᱟᱛᱮ ᱡᱚᱡᱚᱢ ᱛᱤ ᱥᱮᱫ᱾ ᱪᱮᱫᱟᱜ? ᱵᱚᱸᱜᱟ ᱵᱩᱨᱩ ᱢᱟ ᱦᱚᱭ ᱨᱮᱱ ᱠᱟᱱᱟ ᱠᱚ᱾ ᱦᱳᱭ᱾ ᱟᱵᱚᱨᱮᱱ ᱢᱟ ᱢᱩᱨᱛᱤ ᱢᱟ ᱵᱟᱹᱱᱩᱜ ᱛᱟᱠᱚᱣᱟ᱾ ᱵᱟᱹᱱᱩᱜ ᱟᱱᱟ᱾ ᱛᱚ ᱮᱱ ᱨᱮᱦᱚᱸ ᱢᱤᱫᱴᱟᱝ ᱩᱭᱦᱟᱹᱨ ᱫᱚ ᱦᱩᱭᱩᱜ ᱠᱟᱱᱟ ᱥᱮ ᱠᱚᱞᱯᱚᱱᱟ ᱫᱚ ᱦᱩᱭᱩᱜᱼᱟ ᱡᱮ ᱤᱧ ᱡᱚᱠᱷᱚᱱ ᱵᱚᱸᱜᱟᱧ ᱥᱮᱵᱟᱭᱮᱫ ᱠᱚᱣᱟ, ᱛᱟᱦᱞᱮ ᱩᱱᱠᱩ ᱫᱚ ᱤᱧ ᱥᱮᱫ ᱠᱚ ᱥᱟᱢᱟᱝᱟ, ᱛᱚᱵᱮ ᱛᱚᱠᱚ ᱟᱛᱟᱝ ᱛᱤᱧᱟ᱾ ᱦᱳᱭ, ᱦᱳᱭ, ᱦᱳᱭ᱾ ᱛᱟᱦᱞᱮ ᱤᱧ ᱫᱚ ᱦᱟᱸᱜ ᱯᱟᱱᱛᱮ ᱛᱤᱧ ᱛᱤᱸᱜᱩ ᱦᱚᱪᱚᱭᱮᱫ ᱠᱚᱣᱟ ᱢᱚᱱᱮ ᱛᱮᱫᱚ ᱱᱟᱦᱟᱜ᱾ ᱛᱟᱦᱞᱮ ᱯᱟᱱᱛᱮ ᱛᱤᱧ ᱛᱤᱸᱜᱩ ᱦᱚᱪᱚ ᱠᱚ ᱠᱷᱟᱱ ᱤᱧ ᱫᱚ ᱵᱮᱲᱟ ᱨᱟᱠᱟᱵ ᱥᱮᱫ ᱤᱧ ᱥᱟᱢᱟᱝ ᱠᱟᱫᱟ, ᱵᱚᱸᱜᱟ ᱫᱚ ᱵᱮᱲᱟ ᱦᱟᱹᱥᱩᱨ ᱥᱮᱫ ᱠᱚ ᱥᱟᱢᱟᱝ ᱠᱟᱫᱟ᱾ ᱦᱮᱸ᱾ ᱛᱟᱦᱞᱮ ᱵᱮᱲᱟ ᱦᱟᱹᱥᱩᱨ ᱥᱮᱫ ᱠᱚ ᱥᱟᱢᱟᱝ ᱠᱟᱫ ᱠᱷᱟᱱ ᱚᱠᱚᱭᱴᱟᱜ ᱮ ᱢᱟᱨᱟᱝᱟ, ᱩᱱᱤ ᱫᱚ ᱟᱠᱚᱣᱟᱜ ᱡᱚᱡᱚᱢ ᱛᱤ ᱫᱷᱟᱨᱮ ᱛᱟᱦᱮᱱᱟᱭ᱾ ᱦᱳᱭ᱾ ᱟᱡ ᱠᱷᱚᱱ ᱦᱩᱰᱤᱧ ᱠᱚᱫᱚ ᱟᱭᱟᱜ ᱞᱮᱸᱜᱟ ᱛᱤ ᱨᱮᱠᱚ ᱛᱟᱦᱮᱱᱟ᱾ ᱞᱮᱸᱜᱟ ᱛᱤ ᱨᱮᱠᱚ ᱛᱟᱦᱮᱱᱟ᱾ ᱛᱟᱦᱞᱮ ᱵᱚᱸᱜᱟ ᱡᱩᱫᱤ ᱯᱚᱪᱷᱤᱢ ᱥᱮᱫ ᱥᱟᱢᱟᱝ ᱠᱟᱫᱟ ᱢᱟᱨᱟᱝᱤᱡ, ᱩᱱᱤᱭᱟᱜ ᱞᱮᱸᱜᱟ ᱛᱤ ᱫᱚ ᱦᱩᱭᱩᱜ ᱠᱟᱱᱟ ᱫᱚᱠᱠᱷᱤᱱ ᱥᱮᱫ᱾ ᱫᱚᱠᱠᱷᱤᱱ ᱥᱮᱫ᱾ ᱚᱱᱟᱛᱮ ᱠᱟᱹᱴᱤᱡ ᱠᱚᱫᱚ ᱫᱚᱠᱠᱷᱤᱱ ᱫᱷᱟᱨᱮ ᱠᱚ ᱛᱟᱦᱮᱱᱟ᱾ ᱚᱱᱟᱛᱮ ᱱᱟᱹᱭᱴᱟᱜ ᱢᱟᱨᱟᱝᱤᱡ ᱮᱢ ᱠᱟᱛᱮ ᱱᱚᱛᱮᱧ ᱮᱢ ᱤᱫᱤᱭᱟᱠᱚᱣᱟ᱾ ᱚᱱᱟᱛᱮ ᱛᱮᱞᱟ ᱫᱚ ᱦᱩᱭᱩᱜ ᱠᱟᱱᱟ ᱩᱛᱛᱚᱨ ᱥᱮᱫ ᱠᱷᱚᱱ ᱫᱚᱠᱠᱷᱤᱱ ᱥᱮᱫ ᱵᱚᱱ ᱵᱚᱸᱜᱟ ᱤᱫᱤᱭᱟ᱾ ᱩᱛᱛᱚᱨ ᱥᱮᱫ ᱠᱷᱚᱱ ᱫᱚᱠᱠᱷᱤᱱ ᱥᱮᱫ ᱠᱤᱝᱵᱟ ᱞᱮᱸᱜᱟ ᱥᱮᱫ ᱠᱷᱚᱱ ᱡᱚᱡᱚᱢ ᱠᱚᱸᱭᱮ ᱥᱮᱫ, ᱦᱳᱭ᱾ ᱟᱪᱪᱷᱟ᱾ ᱮᱛᱚᱢ ᱥᱮᱫ᱾ ᱮᱛᱚᱢ ᱥᱮᱫ, ᱦᱳᱭ᱾ ᱠᱚᱸᱭᱮ ᱠᱷᱚᱱ ᱮᱛᱚᱢ ᱥᱮᱫ, ᱠᱚᱸᱭᱮ ᱠᱷᱚᱱ ᱮᱛᱚᱢ ᱥᱮᱫ᱾ ᱚᱱᱟ ᱛᱟᱭᱚᱢ ᱪᱳᱭᱛᱚᱱ ᱢᱩᱨᱢᱩ ᱠᱩᱠᱞᱤ ᱫᱚᱦᱚ ᱟᱠᱟᱫᱟᱭ, ᱜᱚᱢᱠᱮ, ᱥᱟᱱᱛᱟᱲ ᱠᱚᱫᱚ ᱯᱩᱨᱱᱤᱢᱟ ᱨᱮ ᱪᱮᱫᱟᱜ ᱠᱚ ᱵᱚᱸᱜᱟ ᱵᱩᱨᱩᱜᱼᱟ ᱟᱨ ᱟᱢᱵᱟᱵᱟᱹᱥᱭᱟᱹ ᱨᱮᱫᱚ ᱪᱮᱫᱟᱜ ᱵᱟᱠᱚ ᱵᱚᱸᱜᱟ ᱵᱩᱨᱩᱭᱟ? ᱱᱚᱣᱟ ᱵᱟᱠᱷᱨᱟ ᱛᱮ ᱞᱟᱹᱭ ᱛᱟᱵᱚᱱ ᱢᱮ᱾ ᱟᱹᱰᱤ ᱡᱚᱛᱷᱟᱛ ᱠᱟᱛᱷᱟ ᱠᱟᱱᱟ᱾ ᱟᱫᱚ ᱡᱟᱦᱟᱸᱭ ᱪᱟᱸᱫᱚ ᱵᱚᱸᱜᱟ ᱥᱨᱤᱥᱴᱤ ᱠᱚᱨᱛᱟ, ᱩᱱᱤ ᱢᱟ ᱦᱟᱸᱜ ᱵᱟᱵᱚᱱ ᱧᱮᱞ ᱧᱟᱢᱮ ᱠᱟᱱ, ᱠᱤᱱᱛᱩ ᱩᱱᱤ ᱨᱮᱱ ᱡᱟᱦᱟᱸᱭ ᱠᱚ ᱥᱤᱧ ᱪᱟᱸᱫᱚ ᱧᱤᱫᱟᱹ ᱪᱟᱸᱫᱚ ᱠᱚᱵᱚᱱ ᱧᱮᱞ ᱧᱟᱢᱮᱫ ᱠᱚᱫᱚ, ᱟᱫᱚ ᱚᱱᱮ ᱡᱮ ᱧᱤᱫᱟᱹ ᱪᱟᱸᱫᱳᱣᱟᱜ ᱡᱟᱦᱟᱸ ᱛᱟᱨᱟᱥ ᱥᱮ ᱠᱮᱪᱟᱜ ᱠᱷᱚᱱᱮ ᱯᱩᱨᱟᱹᱜ ᱠᱟᱱ, ᱱᱚᱣᱟ ᱨᱮ ᱢᱤᱫᱴᱟᱝ ᱫᱟᱲᱮ ᱢᱮᱱᱟᱜᱼᱟ, ᱪᱮᱫ ᱞᱮᱠᱟᱱᱟᱜ ᱪᱚ᱾ ᱟᱪᱪᱷᱟ᱾ ᱪᱮᱫ ᱞᱮᱠᱟ ᱫᱟᱲᱮ? ᱚᱱᱟ ᱫᱚ ᱟᱠᱚᱨᱥᱚᱱ ᱫᱟᱲᱮ᱾ ᱡᱟᱦᱟᱸ ᱨᱮᱱᱟᱜ ᱫᱟᱲᱮ ᱛᱮᱵᱚᱱ ᱧᱮᱞᱟ ᱡᱮ ᱫᱚᱨᱭᱟ ᱨᱮᱱᱟᱜ ᱫᱟᱜ ᱡᱟᱦᱟᱸ ᱩᱞᱟᱹᱴ ᱠᱟᱪᱟᱲᱚᱜᱼᱟ, ᱢᱟᱱᱮ ᱡᱳᱣᱟᱨ ᱵᱷᱟᱴᱟ ᱡᱟᱦᱟᱸ ᱠᱚ ᱞᱟᱹᱭᱟ᱾ ᱦᱳᱭ, ᱦᱳᱭ᱾ ᱛᱟᱦᱚᱞᱮ ᱱᱤᱥᱪᱳᱭ ᱚᱱᱟ ᱪᱟᱸᱫᱳᱣᱟᱜ ᱢᱤᱫᱴᱟᱝ ᱟᱠᱚᱨᱥᱚᱱ ᱫᱟᱲᱮ ᱢᱮᱱᱟᱜᱼᱟ᱾ ᱢᱮᱱᱟᱜᱼᱟ᱾ ᱟᱫᱚ ᱚᱱᱠᱟ ᱞᱮᱠᱟᱛᱮ ᱟᱵᱚᱨᱮᱱ ᱦᱟᱯᱲᱟᱢ ᱠᱚᱫᱚ ᱱᱚᱣᱟ ᱠᱚ ᱧᱮᱞ ᱟᱠᱟᱫᱟ ᱟᱨ ᱠᱚ ᱵᱟᱰᱟᱭ ᱟᱠᱟᱫᱟ ᱡᱮ ᱪᱟᱸᱫᱳ ᱡᱚᱠᱷᱚᱱᱮ ᱜᱩᱡᱩᱜᱼᱟ, ᱢᱟᱱᱮ ᱵᱟᱹᱭ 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 ᱛᱮ ᱠᱮᱪᱟᱜᱚᱜ ᱛᱮ ᱜᱩᱡᱩᱜᱼᱟᱭ, ᱩᱱᱫᱚ ᱫᱤᱱ ᱠᱚᱫᱚ ᱚᱥᱟᱹᱜᱩᱱ ᱧᱚᱜ ᱜᱮᱭᱟ᱾ ᱟᱪᱪᱷᱟ᱾ ᱵᱟᱭ ᱥᱟᱹᱜᱩᱱᱟ᱾ ᱟᱨ ᱟᱢᱵᱟᱵᱟᱹᱥᱭᱟᱹ ᱛᱟᱭᱱᱚᱢ ᱡᱚᱠᱷᱚᱱ ᱢᱩᱞᱩᱜ ᱠᱟᱛᱮ ᱦᱟᱨᱟᱜᱼᱟᱭ, ᱩᱱᱫᱚ ᱚᱱᱟ ᱫᱚ ᱡᱚᱛᱚᱣᱟᱜ ᱜᱮ ᱥᱟᱹᱜᱩᱱᱚᱜᱼᱟ ᱩᱱᱤᱭᱟᱜ ᱚᱱᱟ ᱛᱟᱨᱟᱥ ᱫᱟᱲᱮ ᱛᱮ᱾ ᱟᱪᱪᱷᱟ᱾ ᱡᱟᱦᱟᱸ ᱪᱟᱸᱫᱳᱣᱟᱜ ᱛᱟᱨᱟᱥ, ᱚᱱᱟ ᱛᱟᱨᱟᱥ ᱫᱟᱲᱮ ᱛᱮ ᱡᱚᱛᱚᱣᱟᱜ ᱜᱮ ᱥᱟᱹᱜᱩᱱᱚᱜᱼᱟ᱾ ᱥᱟᱹᱜᱩᱱᱚᱜᱼᱟ᱾ ᱟᱫᱚ ᱚᱱᱟᱛᱮ ᱡᱟᱦᱟᱸ ᱦᱤᱞᱳᱜ ᱯᱩᱨᱟᱹᱜ ᱠᱟᱱᱟ, ᱯᱷᱩᱞ ᱢᱩᱱ ᱤᱝᱨᱮᱡᱤ ᱛᱮᱠᱚ ᱞᱟᱹᱭ ᱫᱚ, ᱯᱷᱩᱞ ᱢᱩᱱ᱾ ᱤᱱᱟᱹ ᱦᱤᱞᱳᱜ ᱫᱚ ᱟᱹᱰᱤ ᱵᱮᱥᱤ ᱩᱱᱤᱭᱟᱜ ᱫᱚ ᱢᱟᱱᱮ ᱵᱩᱜᱤ ᱡᱤᱱᱤᱥ ᱟᱵᱚ ᱴᱷᱮᱱ ᱦᱤᱡᱩᱜᱼᱟ᱾ ᱟᱫᱚ ᱚᱱᱟ ᱞᱮᱠᱟ ᱛᱮᱜᱮ ᱟᱵᱚ ᱫᱚ ᱚᱱᱟ ᱠᱩᱱᱟᱹᱢᱤ ᱨᱮᱵᱚᱱ ᱵᱚᱸᱜᱟᱜᱼᱟ᱾ ᱵᱚᱸᱜᱟᱜᱼᱟ᱾ ᱟᱪᱪᱷᱟ᱾ ᱢᱟᱱᱮ ᱩᱱᱤᱭᱟᱜ ᱚᱱᱟ ᱵᱷᱟᱜᱮ ᱫᱟᱲᱮ ᱟᱵᱚ ᱴᱷᱮᱱ ᱦᱤᱡᱩᱜ ᱞᱟᱹᱜᱤᱫ ᱛᱮ᱾ ᱦᱤᱡᱩᱜ ᱞᱟᱹᱜᱤᱫ ᱛᱮ᱾ ᱩᱱᱤᱭᱟᱜ ᱡᱟᱦᱟᱸ ᱯᱟᱣᱟᱨ, ᱯᱟᱣᱟᱨ ᱢᱮᱱᱟᱜ ᱛᱟᱭᱟ ᱛᱚ, ᱛᱚᱵᱮ ᱛᱚ ᱦᱟᱸᱜ ᱫᱚᱨᱭᱟ ᱫᱟᱜ ᱩᱞᱟᱹᱴ ᱠᱟᱪᱟᱲᱚᱜ ᱠᱟᱱᱟ᱾ ᱟᱨ ᱚᱱᱟ ᱛᱮᱜᱮ ᱵᱚᱱ ᱧᱮᱞᱟ, ᱚᱱᱟ ᱯᱩᱨᱱᱤᱢᱟ ᱥᱮ ᱠᱩᱱᱟᱹᱢᱤ ᱠᱚᱨᱮ ᱫᱚ ᱢᱟᱱᱮ ᱟᱹᱰᱤ ᱨᱚᱠᱚᱢᱟᱜ ᱚᱱᱠᱟᱱᱟᱜ ᱵᱚᱱᱚᱫᱚᱞ ᱧᱮᱞᱚᱜᱼᱟ᱾ ᱩᱱᱤᱭᱟᱜ ᱟᱠᱚᱨᱥᱚᱱ ᱛᱮ᱾ ᱟᱠᱚᱨᱥᱚᱱ ᱛᱮ᱾ ᱚᱱᱟ ᱠᱟᱨᱚᱱ ᱛᱮᱜᱮ ᱟᱵᱚ ᱫᱚ ᱯᱷᱩᱞ ᱢᱩᱱ ᱥᱮ ᱠᱩᱱᱟᱹᱢᱤ ᱨᱮᱵᱚᱱ ᱵᱚᱸᱜᱟᱜᱼᱟ᱾ ᱚᱱᱟ ᱛᱟᱭᱚᱢ ᱫᱚᱠᱠᱷᱤᱱ ᱫᱤᱱᱟᱡᱽᱯᱩᱨ ᱠᱷᱚᱱ ᱵᱤᱱᱚᱭ ᱴᱩᱰᱩ ᱠᱩᱠᱞᱤ ᱫᱚᱦᱚ ᱟᱠᱟᱫᱟᱭ, ᱜᱚᱢᱠᱮ, ᱦᱚᱲ ᱠᱚ ᱜᱚᱡ ᱜᱩᱨ ᱞᱮᱱᱠᱷᱟᱱ ᱜᱚᱡ ᱪᱷᱩᱸᱛ ᱦᱚᱲ ᱢᱩᱸᱰᱨᱟᱹ ᱫᱚ ᱜᱚᱡ ᱦᱤᱞᱳᱜ ᱜᱟᱱᱚᱜᱼᱟ ᱥᱮ ᱵᱷᱟᱸᱰᱟᱱ ᱦᱤᱞᱳᱜ, ᱚᱠᱟᱴᱟᱜ ᱱᱟᱯᱟᱭᱚᱜᱼᱟ? ᱱᱚᱣᱟ ᱵᱟᱠᱷᱨᱟ ᱛᱮ ᱞᱟᱹᱭ ᱛᱟᱵᱚᱱ ᱢᱮ᱾ ᱵᱟᱝ, ᱜᱚᱡ ᱦᱤᱞᱳᱜ ᱫᱚ ᱠᱳᱱᱳ ᱢᱩᱸᱰᱨᱟᱹ ᱨᱮᱱᱟᱜ ᱫᱚᱨᱠᱟᱨ ᱵᱟᱹᱱᱩᱜᱼᱟ᱾ ᱡᱟᱦᱟᱸ ᱦᱤᱞᱳᱜ ᱢᱩᱪᱟᱹᱫᱚᱜ ᱠᱟᱱᱟ ᱵᱷᱟᱸᱰᱟᱱ, ᱟᱨ ᱵᱟᱝ ᱡᱟᱦᱟᱸ ᱦᱤᱞᱳᱜ ᱡᱟᱝ ᱵᱟᱦᱟ ᱵᱳᱦᱮᱞᱚᱜ ᱠᱟᱱᱟ, ᱤᱱᱟᱹ ᱦᱤᱞᱳᱜ ᱵᱚᱱ ᱢᱩᱸᱰᱨᱟᱹ ᱠᱚᱣᱟ᱾ ᱟᱫᱚ ᱱᱟᱦᱟᱜ ᱚᱱᱟ ᱫᱚ ᱪᱮᱫ ᱞᱮᱠᱟᱜ ᱠᱟᱱᱟ, ᱚᱱᱟ ᱫᱚ ᱟᱹᱰᱤ ᱫᱤᱱ ᱠᱷᱚᱱ ᱥᱮᱨᱣᱟ ᱠᱚ ᱚᱱᱛᱮ ᱱᱚᱛᱮ ᱠᱟᱱᱟ ᱛᱚ᱾ ᱦᱚᱭᱛᱳ ᱱᱚᱝᱠᱟ ᱢᱤᱫ ᱥᱚᱢᱚᱭ ᱫᱚ ᱦᱩᱭ ᱞᱮᱱᱟ, ᱡᱟᱝ ᱵᱟᱦᱟ ᱵᱳᱦᱮᱞ ᱠᱟᱛᱮ ᱟᱭᱢᱟ ᱫᱤᱱ ᱛᱟᱭᱚᱢ ᱵᱷᱟᱸᱰᱟᱱ ᱦᱩᱭᱩᱜ ᱠᱟᱱ ᱛᱟᱦᱮᱸᱫ᱾ ᱢᱤᱫ ᱥᱚᱢᱚᱭ ᱟᱵᱚᱣᱟᱜ ᱢᱟᱱᱮ ᱠᱟᱹᱣᱰᱤ ᱟᱹᱨᱤ ᱫᱟᱲᱮ ᱟᱹᱰᱤ ᱠᱚᱢ ᱞᱮᱱᱟ ᱛᱚ, ᱚᱱᱟ ᱞᱟᱹᱲᱦᱟᱹᱭ ᱚᱠᱛᱚ ᱠᱚ, ᱮᱢᱟᱱ ᱚᱠᱛᱚ ᱠᱚ᱾ ᱦᱳᱭ, ᱦᱳᱭ᱾ ᱛᱟᱦᱚᱞᱮ ᱡᱟᱦᱟᱸ ᱞᱮᱠᱟᱛᱮ ᱛᱤᱞ ᱱᱟᱦᱟᱱ ᱠᱟᱹᱢᱤ ᱠᱟᱛᱮ ᱟᱨ ᱡᱟᱝ ᱵᱟᱦᱟ ᱵᱚᱦᱮᱞ ᱠᱟᱛᱮ ᱵᱚᱱ ᱛᱟᱦᱮᱸ ᱦᱟᱛᱟᱲᱚᱜ ᱠᱟᱱ ᱛᱟᱦᱮᱸᱫ᱾ ᱵᱷᱟᱸᱰᱟᱱ ᱫᱚ 10 ᱥᱮᱨᱢᱟ, 12 ᱥᱮᱨᱢᱟ ᱵᱟᱝ ᱦᱩᱭᱩᱜ ᱠᱟᱱ ᱛᱟᱦᱮᱸᱫ᱾ ᱛᱟᱦᱚᱞᱮ ᱚᱱᱠᱟᱱ ᱚᱵᱚᱥᱛᱷᱟ ᱨᱮ ᱡᱩᱫᱤ 10 ᱥᱮᱨᱢᱟ, 12 ᱥᱮᱨᱢᱟ ᱵᱷᱟᱸᱰᱟᱱ ᱵᱟᱝ ᱦᱩᱭᱩᱜᱼᱟ, ᱛᱟᱦᱚᱞᱮ ᱛᱤᱱ ᱫᱤᱱ ᱫᱚ ᱨᱟᱯ ᱨᱟᱯᱟ ᱫᱚᱭ ᱛᱟᱦᱮᱱᱟ? ᱚᱱᱟᱛᱮ ᱡᱮᱞᱮᱧ ᱰᱟᱦᱟᱨ ᱦᱤᱞᱳᱜ ᱢᱩᱰᱨᱟᱹ ᱦᱩᱭᱩᱜ ᱠᱟᱱ ᱛᱟᱦᱮᱸᱫ᱾ ᱟᱪᱪᱷᱟ᱾ ᱟᱨ ᱵᱟᱠᱷᱟᱱ ᱚᱱᱟ ᱨᱮᱱᱟᱜ ᱢᱩᱪᱟᱹᱫ ᱠᱟᱹᱢᱤ ᱫᱚ ᱞᱮᱛᱟᱲ ᱜᱮᱛᱚ ᱠᱟᱹᱢᱤᱜᱼᱟ᱾ ᱦᱚᱲᱮ ᱜᱚᱡ ᱮᱱᱟ, ᱠᱚᱲᱟ ᱵᱚᱱ ᱫᱚᱦᱚᱱ ᱠᱮᱫᱮᱭᱟ, ᱛᱤᱞ ᱱᱟᱦᱟᱱ ᱦᱩᱭᱱᱟ, ᱡᱮᱞᱮᱧ ᱰᱟᱦᱟᱨ ᱦᱩᱭᱱᱟ, ᱵᱷᱟᱸᱰᱟᱱ᱾ ᱟᱫᱚ ᱵᱷᱟᱸᱰᱟᱱ ᱦᱤᱞᱳᱜ ᱫᱚ ᱢᱩᱰᱨᱟᱹ ᱦᱩᱭᱩᱜᱼᱟ᱾ ᱟᱪᱪᱷᱟ, ᱟᱪᱪᱷᱟ᱾ ᱜᱚᱡ ᱦᱤᱞᱳᱜ ᱫᱚ ᱠᱳᱱᱳ ᱢᱩᱰᱨᱟᱹ ᱨᱮᱱᱟᱜ ᱠᱟᱛᱷᱟ ᱵᱟᱝ ᱦᱤᱡᱩᱜ ᱠᱟᱱᱟ᱾ ᱟᱪᱪᱷᱟ, ᱚᱱᱟ ᱛᱟᱭᱚᱢ ᱥᱟᱹᱜᱩᱱ ᱢᱟᱱᱰᱤ, ᱠᱚᱫᱢᱟᱰᱤᱦᱟ, ᱠᱷᱟᱠᱲᱟᱡᱷᱳᱲ ᱠᱷᱚᱱᱟᱜ ᱠᱩᱠᱞᱤ ᱫᱚᱦᱚ ᱟᱠᱟᱫᱟᱭ, ᱜᱚᱢᱠᱮ, ᱟᱹᱞᱤᱧ ᱟᱨ ᱟᱹᱵᱤᱱ ᱫᱚ ᱚᱠᱚᱭ ᱠᱚᱵᱚ ᱨᱚᱲᱟ ᱥᱮ ᱚᱠᱚᱭ ᱠᱚᱵᱚ ᱨᱚᱲ ᱟᱠᱚᱣᱟ, ᱱᱚᱣᱟ ᱵᱟᱠᱷᱨᱟ ᱛᱮ ᱠᱟᱹᱴᱤᱡ ᱞᱟᱹᱭ ᱛᱟᱵᱚᱱ ᱢᱮ᱾ ᱦᱮᱸ, ᱱᱚᱣᱟ ᱠᱟᱛᱷᱟ ᱫᱚ ᱟᱹᱰᱤ ᱡᱳᱨ ᱪᱚᱨᱪᱟ ᱟᱠᱟᱱᱟ᱾ ᱯᱟᱹᱦᱤᱞ ᱯᱚᱪᱷᱤᱢ ᱵᱟᱝᱞᱟ ᱯᱚᱛᱨᱤᱠᱟ ᱡᱟᱦᱟᱸ ᱥᱚᱨᱠᱟᱨ ᱠᱷᱚᱱ ᱩᱰᱩᱠᱚᱜ ᱛᱟᱦᱮᱸᱫ, ᱚᱱᱟ ᱨᱮᱦᱚᱸ ᱫᱚᱢᱮ ᱪᱚᱨᱪᱟ ᱟᱠᱟᱱᱟ᱾ ᱦᱳᱭ᱾ ᱟᱨᱚ ᱮᱴᱟᱜ ᱮᱴᱟᱜ ᱟᱭᱢᱟ ᱯᱩᱛᱷᱤ ᱠᱚ ᱟᱨ ᱟᱭᱢᱟ ᱜᱚᱢᱠᱮ ᱢᱟᱭᱤᱠ ᱛᱮᱠᱚ ᱞᱟᱹᱭ ᱠᱟᱫᱟ, ᱟᱹᱰᱤ ᱢᱟᱱᱮ ᱪᱚᱨᱪᱟ ᱨᱮᱱᱟᱜ ᱵᱤᱥᱚᱭ ᱠᱟᱱᱟ᱾ ᱛᱚ ᱮᱱ ᱨᱮᱦᱚᱸ ᱱᱚᱣᱟ ᱨᱮᱱᱟᱜ ᱥᱩᱫᱷᱟᱹᱨ ᱵᱟᱝ ᱧᱮᱞ ᱟᱠᱟᱱᱟ᱾ ᱦᱳᱭ᱾ ᱟᱫᱚ ᱱᱚᱣᱟ ᱨᱮᱱᱟᱜ ᱛᱮᱞᱟ ᱫᱚ ᱱᱚᱣᱟ ᱠᱟᱱᱟ ᱡᱮ ᱟᱵᱚ ᱫᱚ ᱤᱧ ᱟᱢ ᱟᱛᱮ ᱜᱮᱵᱚᱱ ᱨᱚᱲᱟ᱾ ᱤᱧ, ᱟᱢ, ᱟᱹᱵᱤᱱ, ᱟᱯᱮ᱾ ᱟᱫᱚ ᱥᱟᱫᱷᱟᱨᱚᱱᱛᱚ ᱟᱢ ᱠᱷᱟᱱ ᱢᱤᱫ ᱦᱚᱲ, ᱟᱹᱵᱤᱱ ᱠᱷᱟᱱ ᱵᱟᱨ ᱦᱚᱲ, ᱟᱯᱮ ᱠᱷᱟᱱ ᱥᱟᱸᱜᱮ ᱜᱚᱴᱟᱝ ᱥᱮ ᱯᱮ ᱦᱚᱲ ᱠᱷᱚᱱ ᱵᱮᱥᱤ᱾ ᱵᱮᱥᱤ, ᱦᱮᱸ᱾ ᱢᱮᱱᱠᱷᱟᱱ ᱡᱟᱦᱟᱸ ᱠᱩᱠᱞᱤ ᱠᱟᱱᱟ ᱱᱚᱣᱟ, ᱚᱱᱟ ᱫᱚ ᱦᱩᱭᱩᱜ ᱠᱟᱱᱟ, ᱢᱤᱫ ᱦᱚᱲ ᱦᱚᱸ ᱢᱮᱛᱟᱭ ᱠᱟᱱᱟ, "ᱪᱤᱞᱤ ᱜᱚ, ᱛᱤᱨᱮᱵᱤᱱ ᱦᱮᱡ ᱟᱠᱟᱱᱟ?" ᱦᱳᱭ, ᱦᱳᱭ᱾ ᱟᱫᱚ ᱚᱱᱟ ᱫᱚ ᱮᱠᱢᱟᱛᱨᱚ ᱱᱟᱹᱭᱦᱟᱹᱨ ᱥᱚᱢᱯᱚᱨᱠᱚ᱾ ᱟᱪᱪᱷᱟ᱾ ᱡᱟᱦᱟᱸᱭ ᱦᱟᱱᱦᱟᱨ ᱜᱚᱜᱚ, ᱦᱚᱧᱦᱟᱨ ᱵᱟᱵᱟ, ᱵᱟ ᱦᱚᱧᱦᱟᱨ, ᱢᱟᱢᱚ ᱦᱚᱧᱦᱟᱨ, ᱠᱟᱠᱤ ᱦᱟᱱᱦᱟᱨ, ᱢᱟᱢᱤ ᱦᱟᱱᱦᱟᱨ, ᱱᱩᱠᱩ ᱴᱷᱮᱱ ᱜᱮ ᱟᱹᱞᱤᱧ ᱟᱹᱵᱤᱱ ᱠᱟᱛᱷᱟ ᱫᱚ ᱵᱮᱣᱦᱟᱨ ᱴᱷᱤᱠᱟ᱾ ᱟᱪᱪᱷᱟ᱾ ᱟᱨ ᱚᱱᱟ ᱵᱮᱜᱚᱨ ᱮᱴᱟᱜ ᱴᱷᱮᱱ ᱢᱤᱫᱴᱟᱝ ᱧᱩᱛᱩᱢᱟᱱ ᱜᱚᱢᱠᱮ ᱥᱮ ᱚᱱᱚᱞᱤᱭᱟᱹ, ᱱᱩᱠᱩ ᱠᱚᱴᱷᱮᱱ ᱫᱚ ᱟᱹᱵᱤᱱ ᱠᱟᱛᱷᱟ ᱫᱚ ᱵᱮᱵᱚᱦᱟᱨ ᱵᱟᱭ ᱵᱮᱥᱟ᱾ ᱟᱪᱪᱷᱟ᱾ ᱟᱫᱚ ᱟᱹᱰᱤ ᱦᱚᱲ ᱜᱮᱠᱚ ᱢᱮᱱᱫᱟ ᱡᱮ ᱵᱟᱝᱟ, ᱚᱱᱟ ᱫᱚ ᱢᱟᱹᱱ ᱥᱩᱨᱩᱯ, ᱢᱤᱫᱴᱟᱝ ᱢᱟᱹᱱᱟᱱ ᱜᱚᱢᱠᱮ ᱠᱟᱱᱟᱭ, ᱚᱱᱟᱛᱮ ᱩᱱᱤ ᱫᱚᱧ ᱟᱹᱵᱤᱱ ᱟᱫᱮᱭᱟ᱾ ᱟᱫᱚ ᱩᱱᱠᱩᱧ ᱢᱮᱛᱟ ᱠᱚᱣᱟ, ᱛᱟᱦᱚᱞᱮ ᱢᱤᱫᱴᱟᱝ ᱢᱟᱨᱟᱝ ᱯᱚᱱᱰᱤᱛ ᱦᱚᱲ ᱥᱮ ᱯᱟᱨᱜᱟᱱᱟ ᱵᱟᱵᱟ ᱥᱮ ᱚᱱᱚᱞᱤᱭᱟᱹ, ᱩᱱᱤ ᱡᱩᱫᱤᱢ ᱟᱹᱵᱤᱱᱟᱭ ᱠᱟᱱᱟ, ᱢᱤᱫ ᱦᱚᱲ ᱜᱮ ᱚᱛᱷᱚᱪᱚᱢ ᱟᱹᱵᱤᱱ ᱟᱫᱮᱭᱟ, ᱦᱳᱭ᱾ ᱛᱟᱦᱞᱮ ᱟᱢᱤᱧ ᱠᱩᱞᱤᱭᱮᱫ ᱢᱮᱭᱟ, ᱩᱱᱤ ᱯᱟᱨᱜᱟᱱᱟ ᱠᱷᱚᱱ ᱟᱢ ᱟᱭᱳ ᱟᱢ ᱵᱟᱵᱟ ᱠᱤᱱ ᱢᱟᱨᱟᱝᱟ ᱥᱮ ᱠᱤᱱ ᱦᱩᱰᱤᱧᱟ? ᱚᱠᱚᱭ ᱵᱮᱥᱤᱢ ᱥᱚᱱᱢᱟᱱᱟᱭᱟ? ᱫᱤᱥᱚᱢ ᱯᱟᱨᱜᱟᱱᱟ ᱵᱮᱥᱤᱢ ᱥᱚᱱᱢᱟᱱᱟᱭᱟ ᱥᱮ ᱟᱢ ᱟᱭᱳ ᱵᱟᱵᱟ? ᱛᱚ ᱤᱧᱟᱹᱜ ᱛᱮᱞᱟ ᱫᱚ ᱦᱩᱭᱩᱜ ᱠᱟᱱᱟ, ᱟᱢ ᱟᱭᱳ ᱟᱢ ᱵᱟᱵᱟ ᱜᱮ ᱵᱮᱥᱤ ᱥᱚᱱᱢᱟᱱ ᱩᱪᱤᱛ ᱠᱟᱱᱟ᱾ ᱩᱪᱤᱛ ᱠᱟᱱᱟ᱾ ᱪᱮᱫᱟᱜ? ᱟᱢ ᱟᱭᱳ ᱟᱢ ᱵᱟᱵᱟ ᱠᱷᱟᱹᱛᱤᱨ ᱜᱮ ᱱᱚᱣᱟ ᱫᱷᱩᱲᱤ ᱫᱷᱟᱹᱨᱛᱤ ᱨᱮᱢ ᱚᱢᱚᱱ ᱟᱠᱟᱱᱟ᱾ ᱛᱟᱦᱞᱮ ᱟᱢ ᱟᱭᱳ ᱟᱢ ᱵᱟᱵᱟ ᱢᱤᱫ ᱫᱤᱱ ᱜᱟᱱᱮᱢ ᱟᱹᱵᱤᱱ ᱠᱟᱣᱫᱮᱭᱟ? ᱟᱢᱤᱡ ᱡᱟᱱᱟᱢ ᱟᱭᱳ ᱡᱮ, "ᱮ ᱭᱳ, ᱫᱟᱠᱟ ᱮᱢᱟᱞᱤᱧ ᱵᱤᱱ", ᱚᱱᱠᱟᱢ ᱞᱟᱹᱭ ᱠᱟᱣᱫᱮᱭᱟ? ᱵᱟᱝ, ᱵᱟᱝ᱾ ᱛᱟᱦᱞᱮ ᱱᱚᱰᱮ ᱠᱷᱚᱱ ᱜᱮᱛᱚ ᱵᱩᱡᱷᱟᱹᱜ ᱠᱟᱱᱟ, ᱮᱠᱢᱟᱛᱨᱚ ᱱᱟᱹᱭᱦᱟᱹᱨ ᱥᱚᱢᱯᱚᱨᱠᱚ ᱦᱚᱲ ᱜᱮ ᱟᱵᱚ ᱫᱚ ᱟᱹᱞᱤᱧ ᱟᱹᱵᱤᱱ ᱫᱚᱵᱚᱱ ᱨᱚᱲ ᱟᱠᱚᱣᱟ, ᱮᱴᱟᱜ ᱠᱚᱫᱚ ᱮᱠᱫᱚᱢ ᱵᱟᱝ᱾ ᱴᱷᱤᱠᱟᱹᱱ ᱜᱮᱭᱟ, ᱟᱹᱰᱤ ᱪᱮᱦᱨᱟ ᱛᱮᱦᱮᱧᱟᱜ ᱠᱩᱠᱞᱤ ᱨᱮᱱᱟᱜ ᱛᱮᱞᱟ ᱠᱚ ᱮᱢ ᱠᱮᱫ ᱛᱟᱵᱚᱱᱟ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ᱾ ᱟᱨ ᱱᱚᱝᱠᱟ ᱠᱩᱠᱞᱤ ᱠᱚ ᱵᱷᱮᱡᱟᱭ ᱛᱟᱵᱚᱱ ᱯᱮ, ᱟᱨ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱪᱮᱱᱮᱞ ᱥᱟᱵᱥᱠᱨᱟᱭᱤᱵ ᱟᱨ ᱵᱷᱤᱰᱤᱭᱳ ᱞᱟᱭᱤᱠ ᱫᱚ ᱮᱠᱟᱞ ᱟᱞᱚᱯᱮ ᱦᱤᱲᱤᱧ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱫᱚᱦᱲᱟ ᱛᱮ ᱡᱚᱦᱟᱨ ᱪᱟᱞ ᱠᱟᱛᱮ, ᱥᱟᱶᱛᱮ ᱜᱩᱨᱩ ᱵᱟᱵᱟ ᱦᱚᱸ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱦᱮᱸ, ᱢᱟ ᱡᱚᱦᱟᱨ ᱜᱮ᱾ ᱡᱚᱦᱟᱨ᱾